ᱢᱟᱱᱮ ᱟᱹᱵᱤᱱ ᱥᱟᱢᱱᱟ ᱨᱮᱫᱚ ᱚᱱᱮ ᱪᱮᱞᱟ ᱪᱟᱢᱪᱟ ᱠᱚᱫᱚ ᱡᱟᱦᱟᱸ ᱛᱤᱱᱟᱹᱜ ᱱᱟᱜ ᱟᱹᱵᱤᱱ ᱢᱮᱱᱮᱫᱼᱟ, ᱚᱱᱮ ᱪᱤᱲᱤ ᱪᱤᱢᱲᱤ ᱠᱚ ᱥᱮ ᱱᱟᱜ ᱪᱤᱞᱤ ᱠᱚ ᱱᱟᱜ, ᱩᱱᱠᱩ ᱫᱚ ᱫᱚᱨᱠᱟᱨ ᱵᱟᱝᱟ, ᱠᱷᱟᱹᱞᱤ ᱥᱟᱞᱠᱷᱟᱱ ᱯᱷᱮᱥ ᱴᱩ ᱯᱷᱮᱥ᱾ ᱥᱟᱞᱠᱷᱟᱱ ᱢᱩᱨᱢᱩ ᱛᱮ ᱤᱧᱟᱹᱜ ᱫᱚᱨᱠᱟᱨ᱾ ᱟᱪᱪᱷᱟ᱾ ᱟᱪᱪᱷᱟ᱾ ᱵᱩᱡᱷᱟᱹᱣ ᱥᱮ, ᱞᱟᱹᱭ ᱞᱮᱠᱷᱟᱱ ᱫᱚ ᱵᱤᱫᱷᱩᱣᱟᱹ ᱦᱚᱯᱚᱱ ᱜᱮ, ᱥᱟᱞᱠᱷᱟᱱ ᱫᱚ ᱵᱤᱫᱷᱩᱣᱟᱹ ᱦᱚᱯᱚᱱ ᱠᱟᱱᱟᱭ᱾ ᱡᱟᱦᱟᱸ ᱞᱮᱠᱟ ᱧᱮᱞ ᱵᱤᱱ ᱜᱚᱢᱠᱮ, ᱡᱟᱦᱟᱸ ᱛᱤᱱᱟᱹᱜ ᱥᱩᱥᱟᱹᱨᱤᱭᱟᱹ ᱢᱮᱱᱟᱜ ᱠᱚᱣᱟ ᱥᱮ, ᱚᱠᱚᱭ ᱴᱷᱤᱠ ᱥᱩᱥᱟᱹᱨᱤᱭᱟᱹ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱵᱚᱱ ᱞᱟᱹᱭᱟ᱾ ᱟᱵᱤᱱ ᱦᱚᱸ ᱨᱮᱠᱚᱨᱰᱤᱝ ᱦᱟᱪᱟᱨ ᱪᱮᱫ ᱵᱤᱱ ᱪᱤᱠᱟᱹᱭᱟ, ᱚᱱᱟ ᱡᱟᱦᱟᱸ ᱠᱮᱫ ᱜᱮᱵᱤᱱ᱾ ᱦᱮᱸ᱾ ᱜᱩᱨᱩ ᱜᱚᱢᱠᱮᱭᱟᱜ ᱠᱟᱛᱷᱟ ᱵᱚᱱ ᱞᱟᱹᱭᱟ, ᱩᱱᱤ ᱫᱚ ᱢᱤᱫᱴᱤᱡ ᱟᱡ ᱱᱤᱡᱮ ᱞᱟᱹᱭ ᱠᱟᱜᱼᱟ, ᱯᱟᱹᱨᱥᱤ ᱫᱚ ᱛᱟᱦᱮᱸ ᱞᱮᱱᱟ, ᱢᱮᱱᱠᱷᱟᱱ ᱯᱟᱹᱨᱥᱤ ᱚᱱᱟ ᱫᱚᱧ ᱯᱟᱸᱡᱟ ᱩᱰᱩᱠᱟᱫ ᱵᱚᱱᱟ᱾ ᱢᱮᱱᱠᱷᱟᱱ ᱯᱟᱹᱨᱥᱤ ᱫᱚ ᱛᱟᱦᱮᱸ ᱞᱮᱱᱟ ᱥᱮᱫᱟᱭ ᱠᱷᱚᱱᱟᱜ ᱜᱮ, ᱫᱷᱚᱨᱚᱢ ᱦᱚᱸ ᱛᱟᱦᱮᱸ ᱞᱮᱱᱟ ᱥᱮᱫᱟᱭ ᱠᱷᱚᱱᱟᱜ ᱜᱮ᱾ ᱚᱱᱟ ᱤᱧᱤᱧ ᱩᱰᱩᱠᱟᱫ ᱵᱚᱱᱟ, ᱢᱟᱱᱮ ᱚᱱᱟ ᱤᱧᱤᱧ ᱢᱟᱱᱮᱧ ᱯᱟᱸᱡᱟ ᱧᱟᱢᱟᱫ ᱵᱚᱱᱟ, ᱱᱚᱣᱟ ᱠᱟᱛᱷᱟ ᱜᱩᱨᱩ ᱜᱚᱢᱠᱮ ᱞᱟᱹᱭ ᱠᱟᱜᱼᱟ᱾ ᱜᱩᱨᱩ ᱜᱚᱢᱠᱮ ᱛᱤᱥ ᱦᱚᱸ ᱵᱟᱭ ᱞᱟᱹᱭ ᱠᱟᱱᱟ ᱡᱮ ᱤᱧ ᱫᱚ ᱯᱟᱹᱨᱥᱤᱧ ᱩᱰᱩᱠ ᱠᱟᱜᱼᱟ ᱢᱮᱱᱛᱮ᱾ ᱦᱳᱭ, ᱦᱳᱭ, ᱦᱳᱭ᱾ ᱵᱩᱡᱷᱟᱹᱣ? ᱟᱵᱚ ᱜᱮᱵᱚᱱ, ᱟᱵᱚ ᱦᱚᱸ ᱵᱟᱵᱚᱱ ᱞᱟᱹᱭ ᱠᱟᱫᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱮᱠᱪᱩᱭᱮᱞᱤ ᱚᱞ ᱜᱩᱨᱩ ᱜᱚᱢᱠᱮ ᱫᱚ ᱚᱠᱚᱭ ᱩᱯᱟᱫᱷᱤ ᱮᱢᱟᱫᱮᱭᱟ? ᱟᱵᱚ ᱜᱮ ᱱᱟᱦᱟᱜ ᱩᱯᱟᱫᱷᱤ ᱵᱚᱱ ᱮᱢ ᱠᱟᱫᱟ᱾ ᱟᱡ ᱫᱚ ᱢᱟᱱᱟᱣ ᱞᱮᱜᱼᱟ, ᱤᱧ ᱫᱚ ᱚᱞ ᱜᱩᱨᱩ ᱫᱚ ᱵᱟᱝ ᱠᱟᱹᱱᱟᱹᱧ, ᱢᱮᱱᱠᱷᱟᱱ ᱚᱞ ᱫᱚ ᱢᱟᱲᱟᱝ ᱨᱮ ᱛᱟᱦᱮᱸ ᱞᱮᱱᱟ, ᱵᱚᱸᱜᱟ ᱵᱩᱨᱩ ᱠᱚ ᱛᱩᱞᱩᱡ ᱛᱮ ᱤᱧ ᱫᱚᱧ ᱱᱚᱣᱟᱧ ᱩᱰᱩᱠ ᱠᱟᱜᱼᱟ᱾ ᱢᱮᱱᱠᱷᱟᱱ ᱥᱟᱞᱠᱷᱟᱱ ᱢᱩᱨᱢᱩ ᱪᱮᱫ ᱱᱤᱛᱚᱜ ᱞᱟᱹᱭᱮ? ᱵᱟᱝᱜᱮ, ᱤᱧ ᱫᱚ ᱯᱟᱹᱨᱥᱤ ᱡᱤᱛᱠᱟᱹᱨᱤᱭᱟᱹ ᱠᱟᱱᱟ, ᱤᱧ ᱫᱚ ᱵᱚᱸᱜᱟ ᱠᱟᱹᱱᱟᱹᱧ᱾ ᱭᱟ ᱵᱷᱟᱹᱭ, ᱵᱚᱸᱜᱟ ᱫᱚ ᱵᱟᱠᱚ ᱡᱤᱣᱤᱫᱟ, ᱵᱚᱸᱜᱟ ᱫᱚ ᱚᱠᱚᱭ ᱠᱚ ᱵᱚᱸᱜᱟ ᱡᱤᱣᱤᱫ ᱠᱷᱟᱱ ᱫᱚ ᱴᱷᱤᱠ ᱜᱮᱭᱟ᱾ ᱥᱟᱞᱠᱷᱟᱱ ᱢᱩᱨᱢᱩ ᱪᱮᱫ ᱫᱟᱠᱟ ᱵᱟᱭ ᱡᱚᱢᱮᱫ ᱛᱮ ᱥᱮ ᱫᱟᱜ ᱵᱟᱭ ᱧᱩᱭᱮᱫᱼᱟ? ᱡᱚᱢᱮᱫ ᱜᱮᱭᱟᱭ, ᱧᱩᱭᱮᱫ ᱜᱮᱭᱟᱭ᱾ ᱡᱚᱢᱮᱫ ᱜᱮᱭᱟᱭ, ᱧᱩᱭᱮᱫ ᱜᱮᱭᱟᱭ᱾ ᱟᱢ ᱫᱚ ᱚᱱᱟ ᱡᱤᱣᱤᱫ ᱵᱚᱸᱜᱟ ᱪᱤᱠᱟᱹᱛᱮᱢ ᱦᱩᱭ ᱫᱟᱲᱮᱭᱟᱜᱼᱟ? ᱡᱤᱣᱤᱫ ᱵᱚᱸᱜᱟ ᱛᱤᱥ ᱦᱚᱸ ᱵᱟᱭ ᱦᱩᱭ ᱫᱟᱲᱮᱭᱟᱜᱼᱟ᱾ ᱜᱩᱨᱩ ᱜᱚᱢᱠᱮ ᱦᱚᱸ ᱛᱚ ᱵᱟᱭ ᱞᱟᱹᱭ ᱠᱟᱱᱟ ᱤᱧ ᱫᱚ ᱡᱤᱣᱤᱫ ᱵᱚᱸᱜᱟ ᱠᱟᱹᱱᱟᱹᱧ ᱢᱮᱱᱛᱮ᱾ ᱜᱩᱨᱩ ᱜᱚᱢᱠᱮ ᱛᱤᱨᱮᱠᱚ ᱠᱩᱞᱤ ᱠᱮᱫᱮᱭᱟ, ᱟᱡᱨᱮᱱ ᱡᱟᱦᱟᱸ ᱛᱤᱱᱟᱹᱜ ᱟᱡᱨᱮᱱ ᱪᱮᱞᱟ ᱠᱚ ᱛᱤᱨᱮᱠᱚ ᱠᱩᱞᱤ ᱠᱮᱫᱮᱭᱟ, ᱜᱩᱨᱩ ᱵᱟᱵᱟ, ᱟᱹᱵᱤᱱ ᱢᱟ ᱱᱟᱦᱟᱜ ᱵᱤᱱ ᱵᱚᱸᱜᱟᱜᱼᱟ, ᱛᱚᱵᱮ ᱠᱷᱟᱱ ᱫᱚ ᱟᱹᱵᱤᱱᱟᱜ ᱡᱟᱱᱟᱢ ᱢᱟᱦᱟ ᱫᱚᱞᱮ ᱢᱟᱱᱟᱣᱟ᱾ ᱦᱳᱭᱛᱚ᱾ ᱜᱩᱨᱩ ᱜᱚᱢᱠᱮ ᱯᱩᱨᱟᱹ ᱴᱷᱟᱹᱣᱠᱟᱹᱭ ᱢᱟᱱᱟ ᱞᱮᱫ ᱛᱟᱦᱮᱸᱫ, ᱤᱧᱟᱹᱜ ᱡᱟᱱᱟᱢ ᱢᱟᱦᱟ ᱫᱚ ᱟᱞᱚᱯᱮ ᱢᱟᱱᱟᱣᱟ᱾ ᱦᱳᱭ, ᱦᱳᱭ᱾ ᱟᱯᱮ ᱫᱚ ᱵᱟᱹᱭᱥᱟᱹᱠᱷ ᱠᱩᱱᱟᱹᱢᱤ ᱜᱮ ᱢᱟᱱᱟᱣ ᱯᱮ᱾ ᱠᱩᱱᱟᱹᱢᱤ ᱢᱟᱱᱟᱣ ᱯᱮ᱾ ᱱᱚᱣᱟ ᱥᱤᱧ ᱪᱟᱸᱫᱳᱣᱟᱜ ᱤᱭᱟᱹ ᱠᱟᱱᱟ ᱚᱱᱟ ᱫᱚ᱾ ᱦᱳᱭ, ᱦᱳᱭ᱾ ᱩᱱ ᱡᱚᱠᱷᱚᱱ ᱚᱱᱟ ᱢᱟᱱᱟᱣ ᱯᱮ, ᱢᱮᱱᱠᱷᱟᱱ ᱤᱧ ᱫᱚ ᱟᱞᱚᱯᱮ ᱢᱟᱱᱟᱣᱤᱧᱟ᱾ ᱟᱫᱚ ᱚᱱᱠᱟ ᱜᱮ ᱪᱮᱫ ᱵᱤᱱ ᱞᱟᱹᱭᱟ, ᱟᱵᱮᱱ ᱥᱟᱞᱠᱷᱟᱱ ᱢᱩᱨᱢᱩ ᱜᱚᱢᱠᱮᱭᱟᱜ ᱠᱟᱛᱷᱟ ᱡᱩᱫᱤ ᱵᱤᱱ ᱞᱟᱹᱭᱟ ᱢᱮᱱᱠᱷᱟᱱ ᱫᱚ ᱮᱠᱪᱩᱭᱮᱞᱤ ᱡᱟᱦᱟᱸ ᱛᱤᱱᱟᱹᱜ ᱱᱚᱣᱟ, ᱢᱟᱱᱮ ᱡᱟᱦᱟᱸ ᱛᱤᱱᱟᱹᱜ ᱤᱧ ᱞᱟᱹᱭᱟ ᱢᱮᱱᱠᱷᱟᱱ ᱫᱚ ᱥᱟᱞᱠᱷᱟᱱ ᱢᱩᱨᱢᱩᱣᱟᱜ ᱠᱟᱛᱷᱟ ᱡᱩᱫᱤᱧ ᱞᱟᱹᱭ ᱠᱟᱜ ᱢᱮᱱᱠᱷᱟᱱ ᱫᱚ, ᱢᱟᱱᱮ ᱤᱧ ᱦᱚᱸ ᱛᱟᱨ ᱡᱚᱢᱤᱧ ᱧᱟᱢᱟ ᱥᱮ ᱵᱟᱝᱜᱮ? ᱢᱤᱫᱴᱤᱡ ᱚᱠᱚᱭ ᱪᱚ ᱦᱟᱸᱜ ᱠᱩᱞᱤ ᱯᱷᱳᱱ ᱟᱹᱫᱤᱧᱟ ᱤᱧ ᱢᱤᱫ ᱫᱤᱱᱚᱜ, ᱴᱷᱤᱠ ᱜᱮᱭᱟ, ᱟᱢᱟᱜ ᱦᱟᱥᱟ ᱛᱟᱢ ᱫᱚᱨᱠᱟᱨ ᱵᱟᱝᱟ, ᱵᱟᱝᱟ, ᱫᱷᱚᱨᱚᱢ ᱛᱟᱢ ᱫᱚᱨᱠᱟᱨ ᱵᱟᱝᱟ, ᱵᱟᱝᱟ᱾ ᱢᱟᱱᱮ ᱪᱤᱠᱟᱹ ᱛᱟᱢ ᱫᱚᱨᱠᱟᱨ ᱵᱟᱝᱟ, ᱵᱟᱝᱟ᱾ ᱴᱷᱤᱠ ᱜᱮᱭᱟ, ᱫᱚᱨᱠᱟᱨ ᱵᱟᱝᱟ, ᱠᱟᱹᱴᱤ ᱠᱮᱜᱼᱟ ᱯᱷᱳᱱ, ᱴᱷᱤᱠ ᱜᱮᱭᱟ, ᱤᱧ ᱯᱷᱳᱱ ᱟᱫᱮᱭᱟ, ᱦᱳ ᱜᱚᱝᱠᱮ, ᱯᱷᱳᱱ ᱵᱤᱱ ᱠᱟᱹᱴᱤ ᱠᱮᱫᱟ᱾ ᱟᱵᱤᱱᱟᱜ ᱪᱮᱫ ᱛᱟᱵᱤᱱ ᱫᱚᱨᱠᱟᱨ ᱵᱟᱝ, ᱤᱧᱟᱹᱜ ᱞᱟᱹᱭ ᱯᱩᱨᱟᱹᱣ ᱛᱤᱧ᱾ ᱪᱤᱠᱤ ᱢᱮᱱᱟᱜ ᱜᱮᱭᱟ, ᱪᱮᱫ ᱛᱤᱧ ᱫᱚᱨᱠᱟᱨ? ᱪᱤᱠᱤ ᱢᱟ ᱢᱮᱱᱟᱜ ᱜᱮᱭᱟ, ᱪᱮᱫ ᱤᱧ ᱫᱚᱨᱠᱟᱨ? ᱟᱨ ᱪᱮᱫ ᱪᱤᱠᱤᱧ ᱫᱚᱨᱠᱟᱨᱟ? ᱦᱟᱥᱟ ᱢᱮᱱᱟᱜ ᱜᱮᱭᱟ, ᱟᱨ ᱪᱮᱫ ᱞᱮᱠᱟᱱᱟᱜ ᱦᱟᱥᱟᱧ ᱫᱚᱨᱠᱟᱨᱟ? ᱵᱷᱟᱥᱟ ᱢᱮᱱᱟᱜ ᱜᱮᱭᱟ, ᱟᱨ ᱪᱮᱫ ᱵᱷᱟᱥᱟᱧ ᱫᱚᱨᱠᱟᱨᱟ ᱤᱧ? ᱢᱟᱱᱮ ᱱᱟᱦᱟᱜ ᱟᱠᱚᱣᱟᱜ ᱢᱮᱱ ᱫᱚ ᱱᱟᱦᱟᱜ ᱥᱟᱞᱠᱷᱟᱱ ᱢᱩᱨᱢᱩ ᱢᱟ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱪᱮᱫ ᱠᱚᱪᱚ ᱱᱟᱦᱟᱜ ᱵᱟᱧᱪᱟᱣ ᱠᱟᱹᱢᱤ ᱦᱚᱨᱟ ᱨᱮ ᱢᱮᱱᱟᱜ ᱱᱚᱣᱟ ᱫᱚ ᱯᱩᱨᱟᱹ ᱠᱚ ᱢᱩᱠᱷᱚᱥᱛᱚ ᱟᱠᱟᱫᱼᱟ᱾ ᱟᱡᱨᱮᱱ ᱡᱟᱦᱟᱸ ᱛᱤᱱᱟᱹᱜ ᱵᱷᱚᱠᱛᱚ, ᱱᱚᱣᱟ ᱫᱚ ᱯᱩᱨᱟᱹ ᱠᱚ ᱢᱩᱠᱷᱚᱥᱛᱚ ᱟᱠᱟᱫᱼᱟ ᱱᱚᱣᱟ ᱫᱚ᱾ ᱦᱳᱭ, ᱤᱧ ᱱᱚᱰᱮ ᱠᱩᱞᱤ ᱥᱟᱱᱟᱧᱟ ᱥᱟᱞᱠᱷᱟᱱ ᱢᱩᱨᱢᱩ, ᱱᱚᱰᱮ ᱤᱧ ᱠᱩᱞᱤ ᱥᱟᱱᱟᱧᱟ, ᱟᱹᱵᱤᱱ ᱦᱟᱸᱜ ᱵᱤᱱ ᱨᱮᱠᱚᱨᱰᱤᱝ, ᱟᱹᱵᱤᱱ ᱱᱤᱦᱟᱹᱛ ᱵᱤᱱ ᱵᱷᱟᱭᱨᱟᱞᱟ, ᱱᱚᱣᱟ ᱠᱩᱞᱤ ᱥᱟᱱᱟᱧᱟ ᱥᱟᱞᱠᱷᱟᱱ ᱢᱩᱨᱢᱩ ᱴᱷᱮᱱ᱾ ᱴᱷᱤᱠ ᱜᱮᱭᱟ, ᱚᱠᱚᱭ ᱵᱚᱸᱜᱟᱭ ᱞᱟᱹᱭ ᱠᱮᱜᱼᱟᱭ ᱦᱟᱺᱰᱤ ᱵᱟᱵᱚᱱ ᱪᱚᱰᱚᱨᱟ, ᱵᱮᱞ ᱫᱟᱜ ᱵᱚᱱ ᱪᱚᱰᱚᱨᱟ? ᱵᱚᱸᱜᱟ ᱧᱩᱛᱩᱢ ᱪᱮᱫ? ᱚᱠᱚᱭ ᱵᱚᱸᱜᱟᱭ ᱞᱟᱹᱭ ᱠᱮᱜᱼᱟ? ᱟᱡ ᱡᱩᱫᱤ ᱵᱮᱨᱮᱞ ᱫᱟᱜ ᱮ ᱪᱚᱰᱚᱨᱟ, ᱛᱤᱱᱟᱹᱜ ᱜᱚᱴᱟᱝ ᱢᱟᱹᱡᱷᱤ ᱯᱟᱨᱜᱟᱱᱟ ᱠᱚ ᱫᱩᱲᱩᱵ ᱞᱮᱫ ᱠᱚ ᱛᱟᱦᱮᱸᱫ? ᱥᱮ ᱮᱠᱞᱟ ᱛᱮ ᱱᱚᱣᱟ ᱫᱚ ᱩᱰᱩᱠ ᱠᱮᱜᱼᱟᱭ? ᱱᱚᱣᱟ ᱠᱩᱞᱤ ᱥᱟᱱᱟᱧᱟ ᱤᱧ ᱥᱟᱞᱠᱷᱟᱱ ᱢᱩᱨᱢᱩ ᱴᱷᱮᱱ᱾ ᱟᱫᱚ ᱟᱹᱞᱤᱧ ᱢᱟ ᱱᱚᱣᱟ ᱡᱟᱦᱟᱸ ᱛᱤᱱᱟᱹᱜ, ᱵᱟᱝ, ᱟᱫᱚ ᱡᱟᱦᱟᱸ ᱛᱤᱱᱟᱹᱜ ᱟᱡ ᱢᱟ ᱠᱚ ᱜᱚᱲᱚᱣᱟᱭ ᱠᱟᱱᱟ, ᱱᱚᱣᱟ ᱞᱟᱹᱭ ᱥᱟᱱᱟᱧᱟ, ᱩᱱᱠᱩ ᱡᱟᱦᱟᱸ ᱛᱤᱱᱟᱹᱜ ᱩᱱᱠᱩ ᱟᱹᱛᱩ ᱠᱷᱚᱱᱟᱜ ᱠᱚ ᱵᱟᱨᱚᱱ ᱠᱟᱠᱚᱣᱟ, ᱠᱷᱨᱤᱥᱴᱤᱭᱟᱱ ᱠᱚᱣᱟ ᱠᱚ, ᱧᱮᱞ ᱵᱤᱱ, ᱤᱧ ᱥᱟᱞᱠᱷᱟᱱ ᱢᱩᱨᱢᱩ ᱱᱤᱛᱚᱜ ᱯᱚᱨᱤᱵᱚᱨᱛᱚᱱ ᱮᱱᱟ, ᱧᱮᱞ ᱵᱤᱱ, ᱪᱚᱨᱪ ᱨᱮ ᱯᱷᱳᱴᱳᱭ ᱩᱴᱷᱟᱹᱭᱮᱱᱟᱭ᱾ ᱮᱠᱪᱩᱭᱮᱞᱤ ᱠᱷᱨᱤᱥᱴᱟᱱ ᱦᱚᱲ ᱢᱟᱲᱟᱝ ᱥᱟᱯᱳᱨᱴ ᱠᱚ ᱛᱟᱦᱮᱸᱫ, ᱛᱚ ᱠᱤᱪᱷᱤ ᱜᱟᱱ ᱱᱚᱣᱟ ᱟᱹᱰᱤ ᱜᱟᱱ ᱥᱳᱥᱟᱞ ᱢᱤᱰᱤᱭᱟ ᱠᱚᱨᱮ ᱟᱨ ᱤᱧᱟᱹᱜ ᱵᱷᱤᱰᱤᱭᱳ ᱠᱚᱛᱮ ᱦᱚᱸ ᱥᱟᱞᱠᱷᱟᱱ ᱢᱩᱨᱢᱩ ᱟᱹᱰᱤ ᱜᱟᱱ ᱯᱚᱨᱤᱵᱚᱨᱛᱚᱱ ᱮᱱᱟ᱾ ᱱᱤᱛᱚᱜ ᱠᱷᱨᱤᱥᱴᱟᱱ ᱠᱚ ᱱᱤᱛᱚᱜ ᱫᱚ ᱤᱭᱟᱹᱭᱮᱫ ᱠᱚᱣᱟ, ᱡᱟᱦᱟᱸ ᱞᱮᱠᱟ ᱠᱷᱨᱤᱥᱴᱟᱱ ᱵᱤᱨᱩᱫᱷ ᱨᱮ ᱱᱤᱛᱚᱜ ᱩᱰᱩᱠ ᱮᱱᱟ, ᱚᱱᱟᱜᱮ ᱟᱹᱰᱤ ᱥᱟᱨᱦᱟᱣ᱾ ᱵᱚᱫᱚᱞᱚᱜ ᱠᱟᱱᱟ, ᱥᱟᱞᱠᱷᱟᱱ ᱢᱩᱨᱢᱩ ᱵᱚᱫᱚᱞᱚᱜᱼᱟ᱾ ᱪᱮᱫᱟᱜ ᱵᱟᱭ ᱵᱚᱫᱚᱞᱚᱜ ᱠᱟᱛᱷᱟ ᱵᱟᱝ ᱠᱟᱱᱟ, ᱵᱟᱠᱷᱟᱱ ᱡᱟᱦᱟᱸ ᱞᱮᱠᱟ ᱯᱟᱨᱟᱥᱱᱟᱛᱷ ᱵᱩᱨᱩ ᱤᱫᱤ ᱠᱟᱛᱮ ᱡᱟᱦᱟᱸ ᱞᱮᱠᱟ ᱠᱟᱛᱷᱟ ᱨᱟᱠᱟᱵ ᱟᱠᱟᱱᱟ, ᱢᱮᱱᱠᱷᱟᱱ ᱡᱟᱦᱟᱸ ᱥᱟᱞᱠᱷᱟᱱ ᱢᱩᱨᱢᱩ ᱱᱚᱣᱟ ᱠᱷᱟᱹᱛᱤᱨ ᱠᱚ ᱜᱚᱲᱚᱣᱟᱭ ᱠᱟᱱᱟ, ᱥᱟᱨᱱᱟ ᱫᱷᱚᱨᱚᱢ ᱤᱫᱤ ᱠᱟᱛᱮ ᱠᱚ ᱜᱚᱲᱚᱣᱟᱭ ᱠᱟᱱᱟ᱾ ᱦᱳᱭ, ᱦᱳᱭ, ᱦᱳᱭ᱾ ᱡᱟᱦᱟᱸ ᱛᱤᱱᱟᱹᱜ ᱦᱚᱲ ᱱᱤᱛᱚᱜ, ᱡᱮᱦᱮᱛᱩ ᱥᱟᱨᱱᱟ ᱫᱷᱚᱨᱚᱢ ᱫᱚ ᱡᱷᱚᱛᱚ ᱦᱚᱲᱟᱜ ᱠᱟᱱᱟ᱾ ᱟᱫᱚ ᱤᱧ ᱡᱩᱫᱤ ᱥᱟᱞᱠᱷᱟᱱ ᱢᱩᱨᱢᱩ ᱡᱩᱫᱤ ᱥᱟᱨᱱᱟ ᱫᱷᱚᱨᱚᱢᱮ ᱞᱟᱹᱭᱮᱫᱼᱟ, ᱢᱮᱱᱠᱷᱟᱱ ᱟᱡ ᱡᱩᱫᱤ ᱥᱟᱨᱱᱟ ᱫᱷᱚᱨᱚᱢᱮ ᱡᱤᱛᱠᱟᱹᱨᱟᱢ ᱠᱷᱟᱱ, ᱤᱧ ᱫᱚ ᱮᱠᱪᱩᱭᱮᱞᱤ ᱚᱱᱟ ᱥᱟᱨᱱᱟ ᱫᱷᱚᱨᱚᱢ ᱫᱚ ᱱᱟᱜ ᱵᱟᱹᱧ ᱜᱨᱚᱦᱚᱬᱟ᱾ ᱵᱮᱨᱮᱞ ᱫᱟᱜ ᱥᱟᱨᱱᱟ ᱫᱷᱚᱨᱚᱢ ᱫᱚ ᱵᱟᱹᱧ ᱜᱨᱚᱦᱚᱬᱟ ᱱᱟᱜ᱾ ᱦᱳᱭ, ᱦᱳᱭ, ᱦᱳᱭ᱾ ᱵᱩᱡᱷᱟᱹᱣ? ᱱᱚᱣᱟ ᱫᱚ ᱱᱟᱜ ᱯᱩᱨᱟᱹ ᱴᱷᱟᱹᱣᱠᱟᱹ᱾ ᱟᱨ ᱡᱟᱦᱟᱸ ᱞᱮᱠᱟ ᱱᱤᱛᱚᱜ ᱫᱷᱚᱨᱚᱢ ᱨᱮᱱᱟᱜ ᱡᱟᱦᱟᱸ ᱛᱤᱱᱟᱹᱜ ᱨᱟᱯᱟᱪᱟᱜ ᱧᱮᱞᱚᱜ ᱠᱟᱱᱟ, ᱢᱮᱱᱠᱷᱟᱱ ᱦᱤᱡᱩᱜ ᱠᱟᱱ ᱫᱤᱱ ᱨᱮ ᱡᱟᱦᱟᱸ ᱞᱮᱠᱟ ᱵᱮᱝᱜᱚᱞ ᱠᱷᱚᱱᱟᱜ ᱡᱟᱦᱟᱸ ᱞᱮᱠᱟ ᱠᱚ ᱞᱟᱜᱟ ᱠᱮᱫᱮᱭᱟ, ᱦᱚᱸᱜᱼᱚᱭ ᱱᱟᱦᱟᱜ ᱡᱟᱦᱟᱸ ᱞᱮᱠᱟ ᱩᱱᱠᱩ ᱠᱚᱢᱟ ᱞᱟᱹᱭᱟᱫ ᱠᱚᱣᱟ ᱯᱩᱨᱟᱹ ᱥᱚᱭᱛᱟᱱ ᱠᱟᱱᱟ ᱠᱚ, ᱜᱩᱱᱰᱟ ᱜᱤᱨᱫᱤ ᱠᱟᱱᱟ ᱠᱚ᱾ ᱭᱟ, ᱟᱢ ᱢᱟᱢ ᱞᱟᱹᱭᱮᱫ ᱠᱟᱱᱟ ᱡᱤᱣᱮᱫ ᱵᱚᱸᱜᱟ ᱠᱟᱱᱟ, ᱟᱢᱟᱜ ᱢᱚᱪᱟ ᱠᱷᱚᱱᱟᱜ ᱫᱚ ᱪᱤᱠᱟᱹᱛᱮ ᱩᱰᱩᱠᱚᱜ ᱠᱟᱱᱟ? ᱵᱚᱸᱜᱟ ᱢᱚᱪᱟ ᱠᱷᱚᱱᱟᱜ ᱱᱚᱣᱟ ᱜᱮ ᱵᱟᱝ ᱩᱰᱩᱠᱚᱜᱼᱟ, ᱵᱟᱹᱲᱤᱡ ᱠᱟᱛᱷᱟ ᱜᱮ ᱵᱟᱝ ᱩᱰᱩᱠᱚᱜᱼᱟ᱾ ᱵᱟᱝ ᱩᱰᱩᱠᱚᱜᱼᱟ, ᱠᱟᱛᱷᱟ ᱢᱟ ᱚᱱᱟᱜᱮ᱾ ᱥᱟᱹᱨᱤ ᱥᱮ ᱵᱟᱝ ᱜᱚᱝᱠᱮ? ᱵᱟᱝ, ᱵᱟᱝ, ᱥᱟᱹᱨᱤ, ᱵᱚᱸᱜᱟ ᱠᱟᱛᱷᱟ ᱠᱷᱚᱱᱟᱜ ᱵᱟᱹᱲᱤᱡ ᱡᱤᱱᱤᱥ ᱜᱮ ᱵᱟᱝ ᱩᱰᱩᱠᱚᱜᱼᱟ᱾ ᱟᱢ ᱯᱟᱨᱟᱢ ᱵᱚᱸᱜᱟ ᱠᱟᱱ ᱫᱚ, ᱡᱤᱣᱮᱫ ᱵᱚᱸᱜᱟ ᱠᱟᱱᱟᱢ ᱞᱟᱹᱭᱩᱜ ᱠᱟᱱᱟᱢ, ᱵᱚᱸᱜᱟ ᱠᱟᱛᱷᱟ, ᱵᱚᱸᱜᱟ ᱢᱚᱪᱟ ᱠᱷᱚᱱᱟᱜ ᱪᱤᱠᱟᱹᱛᱮ ᱵᱟᱹᱲᱤᱡ ᱠᱟᱛᱷᱟ ᱩᱰᱩᱠᱚᱜ ᱠᱟᱱᱟ? ᱟᱨ ᱢᱤᱫᱴᱮᱱ ᱱᱚᱣᱟ ᱞᱟᱹᱭ ᱥᱟᱱᱟᱧᱟ, ᱟᱹᱵᱤᱱ ᱨᱮᱠᱚᱨᱰᱤᱝᱟ ᱛᱚ, ᱡᱟᱦᱟᱸ ᱛᱤᱱᱟᱹᱜ ᱥᱟᱞᱠᱷᱟᱱ ᱨᱮᱱ ᱵᱷᱚᱠᱛᱚ ᱱᱚᱣᱟ ᱞᱟᱹᱭ ᱥᱟᱱᱟᱧᱟ, ᱭᱟ ᱥᱟᱞᱠᱷᱟᱱ ᱫᱚ ᱪᱮᱫ ᱮ ᱪᱮᱫ ᱟᱯᱮ ᱠᱟᱱᱟ? ᱦᱚᱲ ᱡᱮᱨᱮᱫ ᱠᱚᱯᱮ, ᱦᱚᱲ ᱨᱚᱦᱮᱫ ᱠᱚᱯᱮ, ᱵᱟᱹᱲᱤᱡ ᱵᱟᱹᱲᱤᱡ, ᱡᱟᱦᱟᱸ ᱛᱤᱱᱟᱹᱜ ᱩᱱᱤ ᱜᱟᱸᱰᱟᱨ ᱠᱟᱱᱟᱭ, ᱵᱷᱟᱝᱠᱟᱲᱟ ᱠᱟᱱᱟᱭ, ᱵᱷᱟᱸᱰᱩᱣᱟᱹ ᱠᱟᱱᱟᱭ, ᱟᱨ ᱮᱢᱟᱱ ᱛᱮᱢᱟᱱ ᱪᱮᱫ ᱵᱷᱟᱥᱟ ᱠᱚᱯᱮ ᱡᱟᱦᱟᱸ ᱞᱮᱠᱟ ᱯᱮ ᱞᱟᱹᱭ ᱠᱟᱫᱟ, ᱡᱟᱦᱟᱸ ᱞᱮᱠᱟ ᱱᱚᱣᱟ ᱜᱨᱩᱯ ᱠᱚᱨᱮ ᱡᱟᱦᱟᱸ ᱞᱮᱠᱟ ᱯᱮ ᱟᱲᱟᱜᱮᱜᱼᱟ, ᱭᱟ ᱥᱟᱞᱠᱷᱟᱱ ᱢᱩᱨᱢᱩ ᱪᱮᱫ ᱱᱚᱣᱟ ᱪᱮᱫ ᱟᱯᱮ ᱠᱟᱱᱟ? ᱥᱮ ᱥᱟᱞᱠᱷᱟᱱ ᱢᱩᱨᱢᱩ ᱡᱤᱣᱤᱫ ᱵᱚᱸᱜᱟ ᱱᱚᱣᱟ ᱨᱩᱢ ᱢᱟ ᱠᱤᱪᱷᱩ ᱵᱟᱝᱟ, ᱡᱤᱣᱤᱫ ᱵᱚᱸᱜᱟ ᱱᱚᱣᱟ ᱪᱮᱫ ᱟᱯᱮ ᱠᱟᱱᱟ? ᱥᱟᱞᱠᱷᱟᱱ ᱢᱩᱨᱢᱩ ᱢᱩᱨᱩᱠ ᱥᱟᱞᱟ᱾ ᱮᱠᱪᱩᱭᱮᱞᱤ ᱡᱟᱦᱟᱸ ᱛᱤᱱᱟᱹᱜ ᱥᱟᱞᱠᱷᱟᱱ ᱢᱩᱨᱢᱩ ᱡᱟᱦᱟᱸ ᱛᱤᱱᱟᱹᱜ ᱢᱮᱱᱟᱜ ᱠᱚᱣᱟ ᱱᱤᱛᱚᱜ ᱫᱚ, ᱮᱠᱪᱩᱭᱮᱞᱤ ᱩᱱᱤ ᱫᱚ ᱱᱟᱦᱟᱜ ᱟᱹᱰᱤ ᱢᱟᱨᱟᱝ ᱨᱟᱡᱽᱱᱤᱛᱤ ᱡᱟᱦᱟᱸ ᱞᱮᱠᱟᱭ ᱪᱟᱹᱞᱩᱭᱮᱫ ᱟᱹᱫᱤᱵᱟᱹᱥᱤ ᱪᱮᱛᱟᱱ, ᱚᱱᱟ ᱫᱚ ᱟᱹᱫᱤᱵᱟᱹᱥᱤ ᱠᱚ ᱱᱤᱛᱚᱜ ᱠᱷᱚᱛᱚᱢ ᱞᱟᱹᱜᱤᱫ ᱛᱮ ᱡᱟᱦᱟᱸ ᱞᱮᱠᱟ RSS ᱨᱮᱱᱟᱜ ᱡᱟᱦᱟᱸ ᱞᱮᱠᱟ 2025 ᱨᱮ ᱡᱟᱦᱟᱸ ᱞᱮᱠᱟ ᱦᱤᱱᱫᱩ ᱨᱟᱥᱴᱨᱚ ᱜᱷᱳᱥᱚᱱᱟᱭᱟ, ᱢᱮᱱᱠᱷᱟᱱ ᱱᱩᱠᱩ ᱮᱠᱪᱩᱭᱮᱞᱤ ᱱᱚᱣᱟ ᱦᱤᱱᱫᱩ ᱨᱟᱥᱴᱨᱚ ᱜᱷᱳᱥᱚᱱᱟ ᱱᱚᱣᱟ ᱢᱤᱫᱴᱮᱱ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱱᱚᱣᱟ ᱥᱚᱲᱚᱡᱚᱱᱛᱨᱚ ᱱᱚᱣᱟ ᱠᱷᱟᱹᱛᱤᱨ, ᱱᱚᱣᱟ ᱥᱚᱲᱚᱡᱚᱱᱛᱨᱚ ᱱᱚᱣᱟᱧ ᱞᱟᱹᱭᱮᱫᱼᱟ, ᱡᱟᱦᱟᱸ ᱞᱮᱠᱟ ᱮᱠᱪᱩᱭᱮᱞᱤ ᱥᱟᱞᱠᱷᱟᱱ ᱢᱩᱨᱢᱩ ᱢᱟ BJP ᱨᱤᱱᱤᱡ ᱡᱟᱦᱟᱸ ᱞᱮᱠᱟ ᱢᱤᱫᱴᱤᱡ ᱢᱚᱱᱛᱨᱤ ᱦᱚᱸ ᱛᱟᱦᱮᱸ ᱞᱮᱱ ᱛᱟᱦᱮᱸᱫ ᱜᱮ, ᱛᱚ BJP ᱥᱚᱨᱠᱟᱨ ᱢᱟ ᱮᱠᱪᱩᱭᱮᱞᱤ RSS ᱠᱟᱱᱟ, ᱡᱟᱦᱟᱸ ᱞᱮᱠᱟ ᱟᱹᱫᱤᱵᱟᱹᱥᱤ ᱠᱚ, ᱢᱟᱱᱮ ᱡᱷᱚᱛᱚ ᱠᱷᱚᱱ ᱢᱟᱨᱟᱝ ᱥᱚᱛᱨᱩ ᱦᱩᱭᱩᱜ ᱠᱟᱱᱟ RSS᱾ ᱡᱟᱦᱟᱸ ᱞᱮᱠᱟ ᱚᱞᱪᱤᱠᱤ ᱡᱟᱦᱟᱸ ᱞᱮᱠᱟ 25 ᱨᱮ ᱩᱰᱩᱠ ᱮᱱᱟ, ᱩᱱ ᱡᱚᱦᱚᱜ ᱜᱮ RSS ᱦᱚᱸ ᱛᱮᱭᱟᱨ ᱞᱮᱱ ᱛᱟᱦᱮᱸᱫ᱾ ᱟᱨ RSS ᱜᱮ ᱮᱠᱪᱩᱭᱮᱞᱤ ᱠᱚ ᱵᱷᱮᱡᱟ ᱟᱠᱟᱫᱮᱭᱟ ᱱᱩᱭ ᱥᱟᱞᱠᱷᱟᱱ ᱢᱩᱨᱢᱩ ᱱᱩᱠᱩ ᱟᱹᱫᱤᱵᱟᱹᱥᱤ ᱠᱚ ᱯᱩᱨᱟᱹ ᱠᱷᱚᱛᱚᱢ ᱞᱟᱹᱜᱤᱫ᱾ ᱡᱟᱦᱟᱸ ᱞᱮᱠᱟ ᱱᱤᱛᱚᱜ ᱧᱮᱞᱚᱜ ᱠᱟᱱᱟ, ᱡᱟᱦᱟᱸ ᱞᱮᱠᱟ ᱱᱚᱣᱟ ᱟᱹᱫᱤᱵᱟᱹᱥᱤ ᱠᱚᱣᱟᱜ ᱢᱤᱫᱴᱤᱡ ᱡᱟᱦᱟᱸ ᱞᱮᱠᱟ ᱟᱠᱚᱣᱟᱜ ᱯᱚᱨᱚᱢᱯᱚᱨᱟ ᱛᱟᱦᱮᱸ ᱦᱤᱡᱩᱜ ᱠᱟᱱᱟ, ᱡᱟᱦᱟᱸ ᱞᱮᱠᱟ ᱯᱤᱞᱪᱩ ᱦᱟᱲᱟᱢ ᱯᱤᱞᱪᱩ ᱵᱩᱲᱦᱤ ᱛᱤᱱ ᱴᱷᱮᱱ ᱠᱷᱚᱱᱟᱜ ᱡᱟᱦᱟᱸ ᱞᱮᱠᱟ ᱢᱤᱫ ᱯᱚᱨᱚᱢᱯᱚᱨᱟ ᱛᱟᱦᱮᱸ ᱦᱤᱡᱩᱜ ᱠᱟᱱᱟ, ᱟᱡ ᱛᱮ ᱥᱟᱞᱠᱷᱟᱱ ᱢᱩᱨᱢᱩ ᱢᱤᱫᱴᱤᱡ ᱞᱟᱹᱭᱮᱫ ᱛᱟᱦᱮᱸᱫ ᱡᱟᱦᱟᱸ ᱞᱮᱠᱟ ᱵᱟ ᱯᱤᱞᱪᱩ ᱦᱟᱲᱟᱢ ᱯᱤᱞᱪᱩ ᱵᱩᱲᱦᱤ ᱫᱚ ᱩᱱᱠᱤᱱ ᱫᱚ ᱠᱷᱟᱹᱞᱤ ᱟᱹᱠᱤᱱᱟᱜ ᱡᱟᱦᱟᱸ ᱞᱮᱠᱟ ᱟᱹᱠᱤᱱᱟᱜ ᱤᱭᱟᱹ ᱦᱩᱭᱩᱜ ᱢᱟ, ᱡᱟᱦᱟᱸ ᱞᱮᱠᱟ ᱪᱮᱫ ᱠᱚ ᱢᱮᱛᱟᱜᱼᱟ, ᱵᱟᱹᱲᱤᱡ ᱥᱚᱢᱯᱚᱨᱠᱚ ᱡᱟᱦᱟᱸ ᱞᱮᱠᱟ ᱠᱤᱱ ᱫᱚᱦᱚᱭ ᱢᱟ, ᱚᱱᱟ ᱠᱷᱟᱹᱛᱤᱨ ᱠᱤᱱ ᱩᱱᱠᱤᱱ ᱦᱟᱺᱰᱤ ᱠᱤᱱ ᱫᱚᱦᱚ ᱞᱮᱫ ᱛᱟᱦᱮᱸᱫ᱾ ᱦᱳᱭ, ᱴᱷᱤᱠ ᱜᱮᱭᱟ, ᱫᱚᱦᱚ ᱠᱮᱫ ᱠᱤᱱ᱾ ᱡᱩᱫᱤ ᱠᱤᱱ ᱫᱚᱦᱚ ᱠᱮᱭᱟ, ᱤᱱᱟᱹ ᱯᱚᱨᱮ ᱯᱤᱞᱪᱩ ᱦᱟᱲᱟᱢ ᱨᱮᱱ ᱦᱚᱯᱚᱱ ᱦᱚᱸ ᱦᱟᱺᱰᱤ ᱠᱚ ᱧᱩ ᱠᱮᱭᱟ, ᱤᱱᱟᱹ ᱯᱚᱨᱮ ᱯᱤᱞᱪᱩ ᱦᱟᱲᱟᱢ ᱨᱮᱱ ᱜᱚᱲᱚᱢ ᱛᱮᱫ ᱠᱚᱲᱟ ᱦᱚᱸ ᱦᱟᱺᱰᱤ ᱠᱚ ᱧᱩ ᱠᱮᱭᱟ, ᱦᱟᱺᱰᱤ ᱠᱚ ᱵᱚᱸᱜᱟ ᱠᱮᱭᱟ᱾ ᱛᱚ ᱟᱵᱚ ᱫᱚ ᱯᱤᱞᱪᱩ ᱜᱟᱬᱟ ᱠᱟᱱᱟ ᱵᱚᱱ ᱥᱮ ᱵᱟᱝ ᱠᱟᱱᱟ ᱵᱚᱱ? ᱯᱤᱞᱪᱩ ᱜᱟᱬᱟ ᱠᱟᱱᱟ ᱵᱚᱱ᱾ ᱮᱱᱠᱷᱟᱱ ᱫᱚ ᱦᱟᱺᱰᱤ ᱪᱚᱰᱚᱨ ᱯᱨᱚᱛᱷᱟ ᱫᱚ ᱟᱵᱚ ᱢᱮᱱᱟᱜ ᱛᱟᱵᱚᱱᱟ, ᱢᱮᱱᱟᱜ ᱛᱟᱵᱚᱱᱟ᱾ ᱢᱟᱭᱟᱢ ᱵᱚᱸᱜᱟ ᱯᱨᱚᱛᱷᱟ ᱦᱚᱸ ᱢᱮᱱᱟᱜ ᱛᱟᱵᱚᱱᱟ᱾ ᱟᱵᱚ ᱫᱚ ᱢᱩᱴᱷᱟᱹᱱ ᱵᱚᱸᱜᱟ ᱯᱨᱚᱛᱷᱟ ᱜᱮ ᱵᱟᱹᱱᱩᱜ ᱛᱟᱵᱚᱱᱟ᱾ ᱢᱩᱴᱷᱟᱹᱱ ᱵᱚᱸᱜᱟ ᱯᱨᱚᱛᱷᱟ ᱫᱚ ᱪᱮᱫ ᱞᱮᱠᱟ ᱢᱮᱱᱟᱜ ᱛᱟᱵᱚᱱᱟ? ᱡᱟᱦᱟᱸ ᱛᱤᱱᱟᱹᱜ ᱱᱩᱠᱩ ᱱᱟᱦᱟᱜ, ᱡᱟᱦᱟᱸ ᱛᱤᱱᱟᱹᱜ ᱩᱱᱠᱩ ᱟᱵᱚ ᱛᱚ ᱱᱟᱦᱟᱜ ᱟᱵᱚ ᱱᱚᱣᱟ ᱫᱚᱵᱚᱱ ᱥᱨᱤᱥᱴᱤ ᱟᱠᱟᱫᱟ, ᱢᱩᱴᱷᱟᱹᱱ ᱵᱚᱸᱜᱟ ᱫᱚ ᱱᱟᱦᱟᱜ, ᱱᱚᱣᱟ ᱡᱟᱦᱟᱸ ᱛᱤᱱᱟᱹᱜ ᱟᱹᱫᱤᱵᱟᱹᱥᱤ ᱠᱚᱴᱷᱮᱱ ᱱᱚᱣᱟ ᱦᱚᱸ ᱢᱤᱫᱴᱤᱡ ᱞᱟᱹᱭ ᱫᱚᱦᱚ ᱠᱟᱜ ᱠᱟᱱᱟ᱾ ᱟᱫᱚ ᱱᱚᱣᱟ ᱱᱟᱦᱟᱜ ᱯᱮ ᱟᱸᱡᱚᱢᱮᱭᱟ ᱱᱟᱦᱟᱜ, ᱜᱚᱢᱠᱮ ᱱᱩᱠᱤᱱ ᱱᱟᱦᱟᱜ ᱠᱤᱱ ᱨᱮᱠᱚᱨᱰᱤᱝ ᱠᱟᱜᱼᱟ ᱱᱟᱦᱟᱜ᱾ ᱛᱚ ᱡᱟᱦᱟᱸ ᱞᱮᱠᱟ ᱜᱩᱨᱩ ᱜᱚᱢᱠᱮᱭᱟᱜ ᱢᱩᱴᱷᱟᱹᱱ, ᱮᱠᱪᱩᱭᱮᱞᱤ ᱩᱱᱤ ᱵᱚᱸᱜᱟᱭᱮᱱᱟ ᱠᱤᱱ᱾ ᱢᱟᱨᱟᱝ ᱵᱩᱨᱩ ᱢᱩᱴᱷᱟᱹᱱ ᱫᱚ ᱵᱟᱵᱚᱱ ᱧᱮᱞ ᱧᱟᱢ ᱞᱮᱫ ᱛᱟᱦᱮᱸᱫ, ᱵᱟᱵᱚᱱ ᱴᱷᱤᱠᱟᱹ ᱞᱮᱫ ᱛᱟᱦᱮᱸᱫ᱾ ᱜᱩᱨᱩ ᱜᱚᱢᱠᱮᱭᱟᱜ ᱢᱩᱴᱷᱟᱹᱱ ᱫᱚᱵᱚᱱ ᱴᱷᱤᱠᱟᱹ ᱞᱮᱫ ᱛᱟᱦᱮᱸᱫ, ᱚᱱᱟᱛᱮ ᱜᱩᱨᱩ ᱜᱚᱢᱠᱮᱭᱟᱜ ᱢᱩᱴᱷᱟᱹᱱ ᱯᱷᱳᱴᱳ ᱫᱚᱦᱚ ᱠᱟᱛᱮ ᱵᱚᱱ ᱵᱚᱸᱜᱟᱜ ᱠᱟᱱᱟ᱾ ᱡᱟᱦᱟᱸ ᱞᱮᱠᱟ ᱱᱤᱛᱚᱜ ᱢᱟ ᱥᱟᱞᱠᱷᱟᱱ ᱢᱩᱨᱢᱩ ᱢᱟ ᱱᱮᱛᱟᱨ ᱯᱩᱨᱟᱹ ᱯᱷᱳᱴᱳ, ᱡᱟᱦᱟᱸ ᱞᱮᱠᱟ ᱟᱹᱵᱤᱱ ᱥᱟᱞᱠᱷᱟᱱ ᱢᱩᱨᱢᱩ ᱡᱟᱦᱟᱸ ᱛᱤᱱᱟᱹᱜ ᱪᱤᱲᱤ ᱪᱤᱢᱲᱤ ᱵᱷᱚᱠᱛᱚ ᱠᱚᱴᱷᱮᱱ ᱵᱤᱱ ᱪᱟᱞᱟᱜᱼᱟ, ᱢᱮᱱᱠᱷᱟᱱ ᱟᱠᱚ ᱚᱲᱟᱜ ᱯᱩᱨᱟᱹ ᱵᱷᱤᱛᱤᱨ ᱚᱲᱟᱜ ᱨᱮᱠᱚ ᱵᱚᱸᱜᱟᱭ ᱠᱟᱱᱟ ᱥᱟᱞᱠᱷᱟᱱ ᱢᱩᱨᱢᱩ, ᱵᱮᱨᱮᱞ ᱫᱟᱜ ᱯᱩᱨᱟᱹ ᱠᱚ ᱪᱚᱰᱚᱨᱟᱭ ᱠᱟᱱᱟ᱾ ᱪᱟᱞᱟᱣ ᱤᱧ ᱦᱚᱸ ᱛᱤᱥᱚᱜ ᱢᱟᱦᱫᱮᱨ ᱥᱮ ᱚᱱ ᱢᱟᱦᱫᱮᱨ ᱞᱤᱧ ᱪᱟᱞᱟᱣᱟ, ᱚᱱᱟ ᱤᱭᱟᱹ ᱥᱟᱨᱚᱥᱠᱚᱬᱟ ᱥᱮᱱ ᱤᱧ ᱪᱟᱞᱟᱣᱟ᱾ ᱟᱪᱪᱷᱟ, ᱟᱪᱪᱷᱟ᱾ ᱢᱤᱫᱴᱤᱡ ᱥᱟᱨᱚᱥᱠᱚᱬᱟ ᱥᱮᱱ ᱟᱨ ᱱᱚᱣᱟ ᱚᱱᱟ ᱨᱟᱥᱜᱩᱱᱫᱤ ᱵᱞᱚᱠ ᱤᱧ ᱪᱟᱞᱟᱣᱟ᱾ ᱯᱩᱨᱟᱹ ᱥᱟᱞᱠᱷᱟᱱ ᱢᱩᱨᱢᱩ ᱯᱩᱨᱟᱹ ᱯᱷᱳᱴᱳ ᱠᱚ ᱫᱚᱦᱚ ᱟᱠᱟᱫ, ᱯᱩᱨᱟᱹ ᱵᱟᱦᱟ ᱢᱟᱞᱟ ᱠᱚ ᱟᱨᱟᱣ ᱟᱠᱟᱫ᱾ ᱭᱟ, ᱟᱹᱣᱨᱤ ᱜᱩᱡᱩᱜ ᱫᱚ᱾ ᱦᱮᱸ, ᱴᱷᱤᱠ ᱜᱮᱭᱟ᱾ ᱟᱫᱚ ᱵᱟᱝ, ᱡᱤᱣᱤᱫ ᱵᱚᱸᱜᱟ ᱠᱟᱱᱟᱭ ᱥᱮ, ᱚᱱᱟ ᱠᱷᱟᱹᱛᱤᱨ ᱠᱚ ᱯᱩᱨᱟᱹ ᱯᱷᱳᱴᱳ ᱢᱟᱲᱟᱝ ᱨᱮ᱾ ᱢᱟᱱᱮ, ᱱᱤᱛ ᱨᱮᱜᱮ ᱱᱟᱦᱟᱜ ᱩᱱ ᱫᱚᱠᱚ ᱵᱚᱸᱜᱟ ᱯᱩᱨᱟᱹᱭ ᱠᱟᱱᱟ᱾ ᱜᱚᱡ ᱞᱮᱱᱠᱷᱟᱱ ᱛᱚ ᱟᱨ ᱠᱚ ᱵᱚᱸᱜᱟᱭᱟ ᱥᱮ ᱵᱟᱝᱟ ᱯᱟᱞᱮᱫ ᱱᱟᱦᱟᱜ᱾ ᱚᱱᱟ ᱠᱷᱟᱹᱛᱤᱨ ᱱᱤᱛ ᱨᱮᱠᱚ ᱵᱚᱸᱜᱟ, ᱢᱟᱱᱮ ᱵᱚᱸᱜᱟ ᱯᱚᱴᱟᱣᱟᱭ ᱠᱟᱱᱟ ᱠᱚ, ᱢᱟᱱᱮ ᱡᱤᱣᱤᱫ ᱨᱮ ᱯᱩᱨᱟᱹ ᱯᱷᱳᱴᱳ ᱫᱚᱦᱚ ᱠᱟᱛᱮ᱾ ᱟᱨ ᱡᱟᱦᱟᱸ ᱞᱮᱠᱟ ᱵᱮᱝᱜᱚᱞ ᱠᱷᱚᱱᱟᱜ ᱡᱟᱦᱟᱸ ᱞᱮᱠᱟ ᱠᱚ ᱞᱟᱜᱟ ᱠᱮᱫᱮᱭᱟ, ᱮᱠᱪᱩᱭᱮᱞᱤ ᱵᱮᱝᱜᱚᱞ ᱠᱷᱚᱱᱟᱜ ᱫᱚ ᱵᱟᱠᱚ ᱞᱟᱜᱟ ᱠᱟᱫᱮᱭᱟ, ᱜᱚᱴᱟ ᱜᱚᱴᱟ ᱠᱷᱚᱱᱟᱜ ᱠᱚ ᱞᱟᱜᱟ ᱠᱟᱫᱮᱭᱟ᱾ ᱜᱚᱴᱟ ᱜᱚᱴᱟ ᱠᱷᱚᱱᱟᱜ, ᱜᱚᱴᱟ ᱜᱚᱴᱟ ᱠᱷᱚᱱᱟᱜ ᱯᱩᱨᱟᱹ ᱠᱚ ᱞᱟᱜᱟ ᱠᱟᱫᱮᱭᱟ᱾ ᱟᱨ ᱡᱟᱦᱟᱸ ᱞᱮᱠᱟ ᱯᱟᱹᱨᱥᱤ ᱡᱤᱛᱠᱟᱹᱨ ᱨᱮ ᱡᱟᱦᱟᱸ ᱞᱮᱠᱟ ᱞᱟᱹᱭ ᱦᱩᱭᱩᱜ ᱠᱟᱱᱟ, ᱯᱟᱹᱨᱥᱤ ᱡᱤᱛᱠᱟᱹᱨ ᱨᱮ ᱫᱚ ᱵᱟᱝ ᱠᱟᱱᱟ ᱢᱮᱱᱛᱮ, ᱡᱟᱦᱟᱸ ᱞᱮᱠᱟ ᱱᱟᱦᱟᱜ ᱟᱹᱵᱤᱱ ᱥᱟᱱᱛᱟᱲᱤ ᱢᱤᱫᱴᱤᱡ ᱪᱮᱫ ᱪᱮᱱᱮᱞ ᱦᱟᱸᱜ ᱤᱧ ᱞᱟᱹᱭ ᱟᱹᱵᱤᱱᱟ, ᱥᱟᱱᱛᱟᱲᱤ ᱪᱮᱫ ᱪᱚ ᱢᱤᱫᱴᱤᱡ ᱪᱮᱱᱮᱞ ᱦᱟᱸᱜ ᱤᱧ, ᱴᱷᱤᱠ ᱜᱮᱭᱟ, ᱤᱧ ᱥᱮᱭᱟᱨ ᱟᱹᱵᱤᱱᱟ ᱱᱟᱦᱟᱜ᱾ ᱚᱱᱟ ᱪᱮᱱᱮᱞ ᱱᱟᱦᱟᱜ ᱥᱩᱵᱳᱫᱷ ᱦᱟᱸᱥᱫᱟ ᱪᱮᱫ ᱞᱮᱠᱟ ᱞᱟᱹᱭ ᱠᱟᱜ ᱱᱟᱦᱟᱜ, ᱧᱮᱞ ᱵᱤᱱ ᱥᱩᱵᱳᱫᱷ ᱦᱟᱸᱥᱫᱟ᱾ ᱡᱩᱫᱤ ᱚᱱᱠᱟ ᱡᱩᱫᱤ ᱚᱠᱟᱛ ᱢᱮᱱᱟᱜ ᱛᱟᱭ ᱠᱷᱟᱱ ᱫᱚ ᱥᱟᱞᱠᱷᱟᱱᱟᱜ, ᱛᱟᱦᱚᱞᱮ ᱥᱩᱵᱳᱫᱷ ᱦᱟᱸᱥᱫᱟ ᱥᱟᱞᱟᱜ ᱴᱚᱠᱚᱨᱮ ᱮᱢᱟ ᱥᱮ᱾ ᱦᱳᱭ, ᱦᱳᱭ, ᱦᱳᱭ᱾ ᱴᱚᱠᱚᱨ ᱵᱟᱭ ᱮᱢ ᱫᱟᱲᱮᱭᱟᱜᱼᱟ᱾ ᱵᱩᱡᱷᱟᱹᱣ? ᱴᱷᱤᱠ ᱜᱮᱭᱟ, ᱡᱩᱫᱤ ᱱᱤᱛᱚᱜ ᱤᱧᱤᱧ ᱢᱮᱱᱟ ᱥᱟᱞᱠᱷᱟᱱ ᱢᱩᱨᱢᱩ ᱵᱤᱨᱩᱫᱽ ᱨᱮ ᱡᱩᱫᱤ ᱤᱧᱤᱧ ᱩᱰᱩᱠᱚᱜ ᱠᱟᱱᱟ, ᱫᱷᱚᱨᱚ ᱡᱮ ᱱᱚᱣᱟ, ᱫᱷᱚᱨᱚ ᱡᱮ ᱤᱧ ᱵᱟᱞᱮᱥᱚᱨ ᱰᱤᱥᱴᱨᱤᱠᱴ ᱠᱷᱚᱱ ᱫᱷᱚᱨᱚ ᱡᱮ ᱤᱧᱤᱧ ᱩᱰᱩᱠᱚᱜ ᱠᱟᱱᱟ, ᱵᱤᱨᱵᱷᱟ ᱰᱤᱡᱤᱴᱟᱞ ᱱᱤᱭᱩᱡᱽ ᱫᱷᱚᱨᱚ ᱡᱮ ᱩᱰᱩᱠᱚᱜ ᱠᱟᱱᱟ, ᱴᱷᱤᱠ ᱜᱮᱭᱟ, ᱥᱟᱞᱠᱷᱟᱱ ᱢᱩᱨᱢᱩ ᱜᱮ ᱤᱧ ᱥᱟᱞᱟᱜ ᱡᱩᱠᱛᱤ ᱢᱟᱭ ᱥᱮ᱾ ᱥᱟᱞᱠᱷᱟᱱ ᱢᱩᱨᱢᱩ ᱤᱧ ᱥᱟᱞᱟᱜ ᱡᱩᱠᱛᱤ ᱢᱟ, ᱩᱱᱤ ᱢᱟ ᱡᱤᱣᱤᱫ ᱵᱚᱸᱜᱟ ᱠᱟᱱᱟ, ᱤᱧ ᱥᱟᱞᱟᱜ ᱡᱩᱠᱛᱤ ᱢᱟᱭ ᱥᱮ᱾ ᱵᱩᱡᱷᱟᱹᱣ? ᱱᱚᱣᱟ ᱥᱟᱢᱱᱟ ᱥᱟᱢᱱᱤ ᱡᱩᱠᱛᱤ ᱢᱟᱭ ᱥᱮ᱾ ᱥᱟᱞᱠᱷᱟᱱ ᱢᱩᱨᱢᱩ ᱨᱮ ᱪᱮᱫ ᱪᱤᱲᱤ ᱪᱤᱢᱲᱤ ᱩᱱᱠᱩ ᱵᱷᱚᱠᱛᱚ ᱠᱚ ᱪᱮᱫ ᱠᱚ ᱩᱰᱩᱠ ᱠᱟᱱᱟ? ᱤᱧᱤᱧ ᱩᱰᱩᱠ ᱠᱟᱱᱟ, ᱤᱧ ᱫᱚ ᱚᱠᱚᱭ ᱵᱷᱚᱠᱛᱚ ᱦᱚᱸ ᱵᱟᱝ ᱠᱟᱹᱱᱟᱹᱧ᱾ ᱢᱟᱱᱮ ᱟᱹᱵᱤᱱ ᱥᱟᱢᱱᱟ ᱨᱮᱫᱚ ᱚᱱᱮ ᱪᱮᱞᱟ ᱪᱟᱢᱪᱟ ᱠᱚᱫᱚ ᱡᱟᱦᱟᱸ ᱛᱤᱱᱟᱹᱜ ᱱᱟᱜ ᱟᱹᱵᱤᱱ ᱢᱮᱱᱮᱫᱼᱟ, ᱚᱱᱮ ᱪᱤᱲᱤ ᱪᱤᱢᱲᱤ ᱠᱚ ᱥᱮ ᱱᱟᱜ ᱪᱤᱞᱤ ᱠᱚ ᱱᱟᱜ, ᱩᱱᱠᱩ ᱫᱚ ᱫᱚᱨᱠᱟᱨ ᱵᱟᱝᱟ, ᱠᱷᱟᱹᱞᱤ ᱥᱟᱞᱠᱷᱟᱱ ᱯᱷᱮᱥ ᱴᱩ ᱯᱷᱮᱥ ᱫᱚᱨᱠᱟᱨ᱾ ᱥᱟᱞᱠᱷᱟᱱ ᱢᱩᱨᱢᱩ ᱛᱮ ᱤᱧᱟᱹᱜ ᱫᱚᱨᱠᱟᱨ᱾ ᱟᱪᱪᱷᱟ, ᱟᱪᱪᱷᱟ᱾ ᱵᱩᱡᱷᱟᱹᱣ? ᱩᱱᱤ ᱢᱟ ᱚᱱᱮ ᱡᱮᱨᱮᱫ ᱜᱮ ᱵᱟᱲᱟᱭᱟ, ᱡᱮᱨᱮᱫ, ᱵᱮᱨᱮᱫ ᱫᱚ ᱵᱟᱭ ᱵᱟᱲᱟᱭᱟ, ᱡᱮᱨᱮᱫ᱾ ᱢᱟᱨ ᱚᱠᱚᱭ ᱤᱭᱟᱹ ᱜᱮᱭᱟ, ᱢᱟᱨ᱾ ᱱᱩᱭ ᱫᱚ ᱱᱟᱜ ᱢᱤᱫ ᱫᱤᱱ ᱦᱤᱞᱳᱜ ᱧᱮᱞ ᱵᱤᱱ ᱥᱮ, ᱜᱩᱨᱩ ᱜᱚᱢᱠᱮ ᱯᱷᱳᱴᱳ ᱦᱚᱸ ᱱᱩᱭ ᱫᱚ ᱡᱮᱨᱮᱫᱟᱭ᱾ ᱵᱩᱡᱷᱟᱹᱣ ᱥᱮ? ᱦᱳᱭ, ᱦᱳᱭ᱾ ᱡᱟᱦᱟᱸ ᱞᱮᱠᱟ ᱩᱱᱤ ᱞᱟᱹᱭ ᱮᱱᱟ ᱡᱮ ᱯᱟᱹᱨᱥᱤ ᱩᱰᱩᱠᱟᱭ ᱢᱮᱱᱛᱮ ᱢᱤᱫᱴᱤᱡ, ᱡᱟᱦᱟᱸ ᱞᱮᱠᱟ ᱢᱤᱫᱴᱤᱡ ᱚᱠᱟ ᱤᱭᱟᱹ ᱨᱤᱧ ᱧᱮᱞᱮᱫ ᱛᱟᱦᱮᱸᱫ, ᱯᱟᱹᱨᱥᱤ ᱩᱰᱩᱠᱟ ᱢᱟᱱᱮ ᱯᱟᱹᱨᱥᱤ ᱦᱩᱞᱜᱟᱹᱨᱤᱭᱟᱹ, ᱢᱟᱱᱮ ᱯᱟᱹᱨᱥᱤ ᱩᱰᱩᱠᱟ ᱡᱟᱦᱟᱸ ᱞᱟᱹᱭ ᱦᱩᱭᱩᱜ ᱠᱟᱱ ᱛᱟᱦᱮᱸᱫ, ᱡᱟᱦᱟᱸ ᱞᱮᱠᱟ ᱞᱟᱹᱭ ᱦᱩᱭᱩᱜ ᱠᱟᱱ ᱛᱟᱦᱮᱸᱫ, ᱚᱱᱠᱟ ᱪᱮᱫ ᱞᱮᱠᱟ ᱪᱚ ᱢᱤᱫᱴᱤᱡ ᱦᱤᱲᱤᱧ ᱠᱮᱜᱼᱟ᱾ ᱦᱮᱸ, ᱦᱮᱸ᱾ ᱚᱱᱟ ᱱᱟᱦᱟᱜ ᱞᱟᱹᱭ ᱦᱩᱭᱩᱜ ᱛᱟᱦᱮᱸᱫ ᱡᱟᱦᱟᱸ ᱞᱮᱠᱟ ᱯᱟᱹᱨᱥᱤ ᱟᱡ ᱜᱮ ᱩᱰᱩᱠᱟ᱾ ᱱᱚᱝᱠᱟ ᱦᱚᱸ ᱞᱟᱹᱭ ᱛᱟᱦᱮᱸᱫ᱾ ᱢᱟᱱᱮ ᱥᱟᱞᱠᱷᱟᱱ ᱢᱩᱨᱢᱩ ᱮᱠᱪᱩᱭᱮᱞᱤ ᱧᱮᱞ ᱵᱤᱱ, ᱡᱩᱫᱤ ᱥᱟᱞᱠᱷᱟᱱ ᱢᱩᱨᱢᱩ ᱡᱩᱫᱤ ᱵᱮᱥᱟᱜ ᱮ ᱠᱟᱹᱢᱤ ᱠᱮᱭᱟ ᱢᱮᱱᱠᱷᱟᱱ, ᱡᱟᱦᱟᱸ ᱛᱤᱱᱟᱹᱜ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱢᱮᱱᱟᱜ ᱠᱚᱣᱟ, ᱪᱮᱫᱟᱜ ᱵᱟᱠᱚ ᱜᱚᱲᱚᱣᱟᱭ ᱠᱮᱭᱟ? ᱱᱤᱛᱚᱜ ᱧᱮᱞ ᱵᱤᱱ, ᱱᱚᱣᱟ ᱵᱷᱟᱨᱚᱛ ᱫᱤᱥᱚᱢ ᱨᱮ ᱫᱷᱚᱨᱟ ᱡᱮ ᱱᱚᱣᱟ ᱥᱟᱞᱠᱷᱟᱱ ᱢᱩᱨᱢᱩ, ᱦᱮᱸ᱾ ᱢᱟᱱᱮ ᱯᱟᱸᱪ ᱨᱟᱡᱽᱡᱚ ᱨᱮᱱ ᱦᱚᱲ ᱠᱚ ᱜᱚᱲᱚ ᱟᱠᱟᱫᱮ ᱨᱮᱦᱚᱸ ᱛᱤᱱᱟᱹᱜ ᱯᱟᱨᱥᱮᱱᱴ? ᱢᱤᱫᱴᱤᱡ ᱨᱟᱡᱽᱡᱚ ᱨᱮᱱ 0.1% ᱦᱚᱸᱠᱚ ᱦᱩᱭᱩᱜᱼᱟ ᱥᱮ ᱵᱟᱝᱜᱮ? ᱫᱷᱚᱨᱚᱢ ᱤᱫᱤ ᱠᱟᱛᱮ ᱮᱠᱪᱩᱭᱮᱞᱤ ᱜᱚᱲᱚ ᱟᱠᱟᱫᱮᱭᱟ, ᱢᱮᱱᱠᱷᱟᱱ ᱟᱡᱟᱜ ᱡᱟᱦᱟᱸ ᱞᱮᱠᱟ ᱵᱮᱨᱮᱞ ᱫᱟᱜ ᱪᱚᱰᱚᱨ, ᱚᱱᱟ ᱤᱫᱤ ᱠᱟᱛᱮ ᱫᱚ ᱡᱟᱦᱟᱸ ᱛᱤᱱᱟᱹᱜ ᱟᱹᱛᱩ ᱫᱤᱥᱚᱢ ᱨᱮ ᱟᱡᱨᱮᱱ ᱡᱟᱦᱟᱸ ᱛᱤᱱᱟᱹᱜ ᱪᱤᱲᱤ ᱪᱤᱢᱲᱤ ᱢᱮᱱᱟᱜ ᱠᱚᱣᱟ, ᱡᱟᱦᱟᱸ ᱛᱤᱱᱟᱹᱜ ᱟᱡᱨᱮᱱ ᱚᱠᱚᱭ ᱱᱟᱦᱟᱜ ᱚᱨᱤᱡᱤᱱᱟᱞ ᱡᱟᱦᱟᱸ ᱛᱤᱱᱟᱹᱜ ᱵᱷᱚᱠᱛᱚ ᱠᱚ ᱢᱮᱱᱟᱜ ᱠᱚᱣᱟ, ᱱᱩᱠᱩ ᱢᱚᱬᱮ ᱛᱩᱨᱩᱭ ᱦᱚᱲ ᱵᱷᱚᱠᱛᱚ ᱠᱚ ᱢᱮᱱᱟᱜ ᱠᱚᱣᱟ ᱱᱟᱦᱟᱜ, ᱱᱩᱠᱩᱣᱟᱜ ᱧᱩᱛᱩᱢ ᱫᱚ ᱵᱟᱹᱧ ᱞᱟᱹᱭᱮᱜᱼᱟ᱾ ᱦᱳᱭ, ᱛᱚ ᱦᱳᱭ᱾ ᱩᱱᱠᱩ ᱵᱷᱚᱠᱛᱚ ᱠᱚᱜᱮ ᱱᱟᱦᱟᱜ, ᱢᱟᱱᱮ ᱦᱟᱺᱰᱤ ᱠᱚᱫᱚ ᱵᱟᱠᱚ ᱪᱚᱰᱚᱨᱟ, ᱵᱮᱨᱮᱞ ᱫᱟᱜ ᱠᱚ ᱪᱚᱰᱚᱨᱮᱜᱼᱟ᱾ ᱴᱷᱤᱠ ᱜᱮᱭᱟ, ᱡᱩᱫᱤ ᱵᱮᱨᱮᱞ ᱫᱟᱜ ᱵᱚᱱ ᱪᱚᱰᱚᱨᱟ ᱢᱮᱱᱠᱷᱟᱱ ᱫᱚ, ᱵᱮᱨᱮᱞ ᱫᱟᱜ ᱫᱚ ᱪᱮᱫᱟᱜ ᱵᱚᱱ ᱧᱩᱭᱟ? ᱚᱱᱟ ᱢᱟ ᱪᱚᱰᱚᱨᱟᱵᱚᱱ ᱯᱷᱩᱲᱩᱜ ᱛᱮ, ᱚᱱᱟ ᱢᱟ ᱯᱷᱩᱲᱩᱜ ᱛᱮᱵᱚᱱ ᱪᱚᱰᱚᱨᱮᱜᱼᱟ᱾ ᱩᱱ ᱡᱚᱦᱚᱜ ᱪᱚᱰᱚᱨ ᱥᱟᱨᱮᱡ ᱜᱮ, ᱟᱫᱚ ᱚᱱᱟ ᱤᱭᱟᱹ ᱢᱟ ᱤᱭᱟᱹ ᱮᱢ ᱟᱠᱟᱫ ᱫᱚ, ᱟᱵᱚ ᱞᱟᱠᱪᱟᱨ ᱥᱮᱨᱮᱢ ᱮᱢ ᱟᱠᱟᱫ ᱫᱚ, ᱡᱚᱠᱷᱟ ᱡᱟᱹᱱᱤᱡ ᱜᱮ ᱡᱟᱦᱟᱸ ᱛᱤᱱᱟᱹᱜ, ᱦᱳᱭ, ᱚᱱᱟ ᱥᱟᱨᱮᱡ ᱜᱮᱵᱚᱱ ᱧᱩᱭᱟ᱾ ᱛᱟᱦᱞᱮ ᱩᱱ ᱡᱚᱠᱷᱟ ᱜᱮ ᱛᱤᱥᱚᱜ ᱯᱮ ᱪᱚᱰᱚᱨᱟ, ᱚᱱᱟ ᱥᱟᱨᱮᱡ ᱜᱮ ᱧᱩᱭ ᱯᱮ, ᱟᱞᱜᱟ ᱫᱤᱱ ᱨᱮᱫᱚ ᱫᱟᱜ ᱫᱚ ᱪᱮᱫᱟᱜ ᱯᱮ ᱧᱩᱭᱟ? ᱦᱮᱸ? ᱚᱱᱟ ᱯᱷᱩᱲᱩᱜ ᱛᱮᱯᱮ ᱧᱩ ᱠᱮᱫ ᱫᱚ, ᱩᱱ ᱡᱚᱠᱷᱟ ᱵᱚᱸᱜᱟ ᱡᱚᱠᱷᱟ ᱯᱮ ᱧᱩ ᱠᱮᱜᱼᱟ, ᱚᱱᱟ ᱫᱚ ᱟᱞᱜᱟ ᱫᱤᱱ ᱨᱮ ᱧᱩ ᱵᱟᱭ ᱜᱟᱱᱚᱜᱼᱟ᱾ ᱠᱟᱛᱷᱟ ᱢᱟ ᱠᱟᱛᱷᱟ ᱠᱟᱱ ᱜᱮ᱾ ᱦᱳᱭ, ᱚᱱᱟ ᱫᱟᱠᱟ ᱯᱮ, ᱚᱱᱟ ᱦᱩᱲᱩ ᱯᱮ ᱦᱮᱰᱮᱡᱮᱫ ᱫᱚ, ᱚᱱᱟ ᱦᱩᱲᱩ ᱦᱚᱸ ᱟᱞᱚ ᱯᱮ ᱦᱮᱰᱮᱡᱟ, ᱚᱱᱟ ᱦᱩᱲᱩ ᱥᱚᱦᱚ ᱜᱮ ᱟᱯᱮ ᱡᱚᱢ ᱯᱮ᱾ ᱫᱟᱜ ᱢᱟ ᱩᱱ ᱡᱚᱠᱷᱟ ᱵᱚᱸᱜᱟ ᱡᱚᱠᱷᱟ ᱯᱮ ᱞᱟᱜᱟᱣᱟ, ᱟᱯᱮ ᱫᱚ ᱪᱮᱫᱟᱜ ᱱᱤᱛᱚᱜ ᱫᱚᱯᱮ ᱞᱟᱜᱟᱣᱮᱫ ᱛᱮᱯᱮ ᱧᱩᱭᱮᱫᱼᱟ? ᱵᱷᱟᱝᱠᱟ ᱥᱟ ᱱᱩᱠᱩ ᱡᱟᱦᱟᱸ ᱛᱤᱱᱟᱹᱜ ᱢᱮᱱᱟᱜ ᱠᱚᱣᱟ ᱡᱷᱚᱛᱚ ᱵᱷᱟᱝᱠᱟᱧ ᱞᱟᱹᱭᱟ ᱠᱚᱣᱟ᱾ ᱟᱨ ᱜᱚᱝᱠᱮ ᱪᱮᱫ ᱵᱤᱱ ᱠᱩᱞᱤᱧᱟ ᱢᱟ ᱠᱩᱞᱤᱧ ᱵᱤᱱ, ᱵᱟᱠᱷᱟᱱ ᱤᱧᱟᱹᱜ ᱢᱚᱪᱟ ᱠᱷᱚᱱᱟᱜ ᱫᱚ ᱱᱚᱝᱠᱟ ᱱᱟᱦᱟᱜ ᱜᱮ ᱩᱰᱩᱠᱚᱜᱼᱟ᱾ ᱱᱚᱝᱠᱟ ᱮᱠᱪᱩᱭᱮᱞᱤ ᱡᱟᱦᱟᱸ ᱞᱮᱠᱟ ᱤᱧᱟᱹᱜ ᱡᱟᱦᱟᱸ ᱞᱮᱠᱟ ᱱᱟᱜ ᱱᱤᱛᱚᱜ ᱢᱤᱫᱴᱤᱡ ᱵᱷᱚᱭᱮᱥ ᱡᱟᱦᱟᱸ ᱞᱮᱠᱟ ᱠᱚ ᱚᱠᱚᱭ ᱪᱚ ᱢᱤᱫᱴᱤᱡ ᱠᱚ ᱡᱟᱦᱟᱸ ᱞᱮᱠᱟ ᱨᱚᱦᱮᱫ ᱠᱟᱛᱮᱫ, ᱤᱭᱟᱹ ᱥᱟᱞᱠᱷᱟᱱ ᱢᱩᱨᱢᱩ ᱫᱚ ᱱᱚᱣᱟ ᱪᱮᱫ ᱟᱯᱮ ᱠᱟᱱᱟ ᱠᱤ? ᱤᱧ ᱪᱮᱫ ᱤᱧ ᱞᱟᱹᱭ ᱠᱟᱜᱼᱟ? ᱵᱷᱤᱰᱤᱭᱳ ᱨᱮ ᱪᱮᱫ ᱤᱧ ᱞᱟᱹᱭ ᱠᱟᱜᱼᱟ? ᱟᱯᱮ ᱧᱮᱞ ᱯᱮ ᱚᱱᱟ᱾ ᱦᱳᱭ, ᱟᱫᱚ ᱚᱱᱟ ᱠᱚᱜᱮ ᱱᱟᱦᱟᱜ ᱠᱟᱛᱷᱟ ᱠᱚ ᱟᱸᱡᱚᱢ ᱵᱟᱲᱟ ᱠᱟᱛᱮ ᱜᱮ ᱱᱟᱦᱟᱜ ᱟᱵᱚᱣᱟᱜ ᱞᱩᱛᱩᱨ ᱨᱮ ᱛᱟᱠᱮᱨ ᱧᱚᱜ ᱚᱱᱟ ᱠᱟᱛᱷᱟ ᱠᱚᱜᱮ ᱱᱟᱦᱟᱜ ᱡᱟᱦᱟᱸ ᱛᱤᱱᱟᱹᱜ ᱟᱠᱚ ᱯᱟᱹᱨᱥᱤ ᱠᱟᱛᱷᱟ ᱠᱚ ᱞᱟᱹᱭᱮᱜᱼᱟ, ᱯᱟᱹᱨᱥᱤ ᱡᱤᱛᱠᱟᱹᱨᱤᱭᱟᱹ ᱪᱮ ᱦᱟᱥᱟ ᱵᱷᱟᱥᱟ ᱮᱢᱟᱱ ᱠᱚ, ᱟᱫᱚ ᱚᱱᱟ ᱠᱚ ᱦᱳᱭ, ᱴᱷᱤᱠ ᱜᱮᱭᱟ, ᱤᱧ ᱢᱤᱫᱴᱤᱡ ᱠᱟᱛᱷᱟ ᱜᱚᱝᱠᱮ ᱱᱚᱰᱮ ᱟᱨᱦᱚᱸ ᱵᱤᱱ ᱞᱟᱹᱭ ᱦᱚᱪᱚ ᱠᱤᱫᱤᱧᱟ, ᱴᱷᱤᱠ ᱜᱮᱭᱟ, ᱦᱟᱥᱟ ᱵᱟᱧᱪᱟᱣ᱾ ᱥᱟᱞᱠᱷᱟᱱ ᱢᱩᱨᱢᱩ ᱚᱠᱟᱨᱮ ᱦᱟᱥᱟᱭ ᱵᱟᱧᱪᱟᱣ ᱟᱠᱟᱫ ᱞᱟᱹᱭ ᱵᱤᱱ? ᱚᱱᱠᱟ ᱢᱟ ᱦᱟᱸᱜ ᱵᱟᱹᱞᱤᱧ ᱧᱮᱧᱟᱢ, ᱵᱟᱹᱞᱤᱧ ᱵᱟᱰᱟᱭ ᱜᱚᱫ ᱟᱠᱟᱫ, ᱵᱟᱹᱞᱤᱧ ᱟᱸᱡᱚᱢ ᱜᱚᱫ ᱟᱠᱟᱫ ᱦᱟᱸᱜ᱾ ᱟᱹᱵᱤᱱ ᱱᱚᱣᱟ ᱢᱟᱲᱟᱝ ᱨᱮ ᱠᱟᱛᱷᱟ ᱵᱤᱱ ᱟᱸᱡᱚᱢ ᱟᱠᱟᱫ ᱥᱮ ᱵᱟᱝ, ᱠᱚᱞᱤᱝᱜᱚ ᱱᱚᱜᱚᱨ ᱦᱚᱛᱭᱟᱠᱟᱸᱰ ᱵᱤᱱ ᱟᱸᱡᱚᱢ ᱟᱠᱟᱫ ᱥᱮ ᱵᱟᱝ? ᱪᱮᱫ ᱞᱮᱠᱟ? ᱠᱚᱞᱤᱝᱜᱚ ᱱᱚᱜᱚᱨ ᱦᱚᱛᱭᱟᱠᱟᱸᱰ᱾ ᱚᱱᱟ ᱵᱟᱹᱞᱤᱧ ᱟᱸᱡᱚᱢ ᱜᱚᱫ ᱟᱠᱟᱫᱼᱟ᱾ ᱚᱸᱰᱮ ᱱᱩᱭ ᱵᱷᱤᱞᱤᱭᱟᱱᱮ ᱠᱷᱮᱲᱚ ᱠᱮᱜᱼᱟ ᱯᱟᱨᱟ ᱥᱟᱞᱠᱷᱟᱱ ᱢᱩᱨᱢᱩ ᱪᱟᱞᱟᱣ ᱠᱟᱛᱮ᱾ ᱚᱸᱰᱮ ᱠᱚ ᱛᱤᱱᱟᱹᱜ ᱟᱹᱫᱤᱵᱟᱹᱥᱤ ᱠᱚ ᱞᱟᱹᱭᱟ, ᱱᱚᱣᱟ ᱯᱨᱚᱢᱟᱬ ᱢᱮᱱᱟᱜᱼᱟ᱾ ᱟᱪᱪᱷᱟ, ᱟᱪᱪᱷᱟ᱾ ᱥᱟᱞᱠᱷᱟᱱ ᱢᱩᱨᱢᱩ ᱫᱚᱞᱟᱞᱮ ᱠᱟᱹᱢᱤ ᱠᱮᱫ ᱠᱷᱟᱹᱛᱤᱨ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱠᱚ ᱡᱟᱦᱟᱸ ᱞᱮᱠᱟ 14 ᱞᱳᱠ ᱥᱮ ᱛᱤᱱᱟᱹᱜ ᱠᱚ ᱥᱚᱦᱤᱫ ᱮᱱ ᱫᱚ, ᱛᱚ ᱥᱟᱞᱠᱷᱟᱱ ᱢᱩᱨᱢᱩ ᱟᱹᱰᱤ ᱢᱟᱨᱟᱝ ᱦᱟᱛ ᱛᱟᱦᱮᱸ ᱞᱮᱱᱟ ᱯᱟᱨᱟ᱾ ᱟᱪᱪᱷᱟ, ᱚᱱᱟ ᱫᱚᱞᱟᱞ ᱜᱤᱨᱤ ᱠᱟᱛᱮ ᱜᱮ ᱡᱟᱦᱟᱸ ᱞᱮᱠᱟ ᱚᱸᱰᱮ ᱠᱳᱢᱯᱟᱱᱤ ᱛᱮᱭᱟᱨ ᱮᱱᱟ ᱯᱟᱨᱟ᱾ ᱟᱪᱪᱷᱟ, ᱟᱪᱪᱷᱟ, ᱚᱱᱟ ᱠᱚᱨᱮᱱᱟᱜ ᱠᱷᱚᱡᱽ ᱠᱷᱚᱵᱚᱨ ᱩᱱᱟᱹᱜ ᱵᱟᱹᱞᱤᱧ ᱵᱟᱲᱟᱭ ᱜᱚᱫ ᱟᱠᱟᱫᱼᱟ᱾ ᱡᱩᱫᱤ ᱟᱹᱵᱤᱱ ᱴᱷᱮᱱ ᱢᱮᱱᱟᱜ ᱟᱠᱟᱫ ᱠᱷᱟᱱ ᱠᱟᱹᱴᱤᱡ ᱵᱟᱲᱟᱭ ᱧᱚᱜ ᱦᱚᱪᱚ ᱞᱤᱧ ᱵᱮᱱ, ᱥᱮᱭᱟᱨ ᱧᱚᱜ ᱟᱹᱞᱤᱧ ᱵᱮᱱ ᱥᱮ᱾ ᱴᱷᱤᱠ ᱜᱮᱭᱟ, ᱴᱷᱤᱠ, ᱤᱧ ᱥᱮᱭᱟᱨ ᱟᱵᱤᱱᱟ ᱡᱟᱦᱟᱸ ᱞᱮᱠᱟᱱᱟᱜ᱾ ᱤᱧ ᱪᱟᱞᱟᱜ ᱠᱟᱱᱟ ᱱᱤᱭᱟᱹ ᱯᱚᱨᱮ ᱱᱟᱜ ᱠᱚᱞᱤᱝᱜᱚᱱᱚᱜᱚᱨ ᱤᱧ ᱪᱟᱞᱟᱜ ᱠᱟᱱᱟ ᱱᱟᱜ ᱱᱤᱭᱟᱹ ᱯᱚᱨᱮ ᱱᱟᱜ᱾ ᱟᱪᱪᱷᱟ, ᱤᱧ ᱱᱤᱦᱟᱹᱛ ᱤᱧ ᱪᱟᱞᱟᱜ ᱠᱟᱱᱟ, ᱡᱟᱦᱟᱸ ᱞᱮᱠᱟ ᱥᱟᱞᱠᱷᱟᱱ ᱢᱩᱨᱢᱩ ᱡᱟᱦᱟᱸ ᱞᱮᱠᱟᱱᱟᱜ ᱥᱟᱹᱨᱤ ᱠᱟᱛᱷᱟ ᱱᱟᱜ ᱤᱧ ᱩᱰᱩᱠᱮᱜᱼᱟ ᱱᱟᱜ ᱱᱚᱣᱟ ᱫᱚ᱾ ᱥᱟᱹᱨᱤ ᱠᱟᱛᱷᱟ, ᱥᱟᱞᱠᱷᱟᱱ ᱢᱩᱨᱢᱩ ᱡᱟᱦᱟᱸ ᱛᱤᱱᱟᱹᱜ ᱥᱟᱹᱨᱤ ᱥᱟᱹᱨᱤ ᱠᱟᱛᱷᱟ, ᱦᱮᱸ᱾ ᱛᱚ ᱱᱚᱣᱟ ᱫᱚ ᱱᱟᱜ ᱤᱧ ᱥᱳᱥᱟᱞ ᱢᱤᱰᱤᱭᱟ ᱱᱚᱣᱟ ᱫᱚᱧ ᱵᱷᱟᱭᱨᱟᱞ ᱜᱮᱭᱟ ᱱᱟᱜ᱾ ᱱᱚᱣᱟ ᱠᱟᱛᱷᱟ ᱨᱮ ᱪᱮᱫ ᱦᱚᱸ ᱵᱟᱝ ᱠᱟᱱᱟ᱾ ᱛᱚ ᱡᱩᱫᱤ ᱵᱟᱧᱪᱟᱜ ᱥᱟᱱᱟᱭᱮᱫ ᱠᱷᱟᱱ ᱫᱚ ᱥᱟᱞᱠᱷᱟᱱ ᱢᱩᱨᱢᱩ ᱡᱟᱦᱟᱸ ᱛᱤᱱᱟᱹᱜ ᱪᱤᱲᱤ ᱪᱤᱢᱲᱤ, ᱛᱟ ᱤᱧᱟᱹᱜ ᱡᱟᱦᱟᱸ ᱛᱤᱱᱟᱹᱜ ᱵᱷᱚᱭᱮᱥ ᱨᱮᱠᱚᱨᱰᱤᱝ ᱠᱚ ᱟᱲᱟᱜ ᱟᱠᱟᱫ, ᱚᱱᱟ ᱨᱮ ᱤᱠᱟᱹ ᱠᱷᱚᱡᱚᱜ ᱢᱟ, ᱵᱟᱠᱷᱟᱱ ᱫᱚ ᱡᱟᱦᱟᱸ ᱛᱤᱱᱟᱹᱜ ᱟᱠᱚᱣᱟᱜ ᱡᱟᱦᱟᱸ ᱛᱤᱱᱟᱹᱜ ᱢᱮᱱᱟᱜ ᱛᱟᱠᱚᱣᱟ, ᱵᱮᱠᱜᱨᱟᱣᱩᱱᱰ ᱡᱟᱦᱟᱸ ᱛᱤᱱᱟᱹᱜ ᱢᱮᱱᱟᱜ ᱛᱟᱠᱚᱣᱟ, ᱡᱟᱦᱟᱸ ᱛᱤᱱᱟᱹᱜ ᱱᱩᱠᱩ ᱠᱚ ᱤᱭᱟᱹᱭᱟ ᱥᱮ, ᱤᱧ ᱫᱚ ᱱᱚᱣᱟ ᱟᱹᱵᱤᱱᱟᱜ ᱤᱭᱟᱹ ᱠᱟᱱᱟ, ᱟᱹᱵᱤᱱ ᱢᱟᱱᱮ ᱨᱮᱠᱚᱨᱰᱤᱝ ᱤᱧ ᱟᱲᱟᱜᱟᱵᱤᱱ ᱦᱟᱸᱜ, ᱛᱚ ᱤᱧ ᱱᱚᱣᱟ ᱞᱟᱹᱭ ᱥᱟᱱᱟᱧ ᱠᱟᱱᱟ, ᱥᱟᱞᱠᱷᱟᱱ ᱢᱩᱨᱢᱩᱣᱟᱜ ᱥᱟᱹᱨᱤ ᱠᱟᱛᱷᱟ ᱢᱟᱧ ᱟᱲᱟᱜ ᱜᱮᱭᱟ, ᱟᱨ ᱡᱟᱦᱟᱸ ᱛᱤᱱᱟᱹᱜ ᱥᱟᱞᱠᱷᱟᱱ ᱢᱩᱨᱢᱩ ᱩᱱᱠᱩ ᱡᱮ ᱪᱤᱲᱤ ᱪᱤᱢᱲᱤ ᱵᱷᱚᱠᱛᱚ ᱠᱚ, ᱤᱧ ᱩᱱᱠᱩ ᱴᱚᱞᱟ ᱱᱤᱦᱟᱹᱛ ᱤᱧ ᱪᱟᱞᱟᱜᱼᱟ, ᱩᱱᱠᱩ ᱴᱚᱞᱟᱧ ᱪᱟᱞᱟᱜᱼᱟ ᱟᱨ ᱩᱱᱠᱩ ᱢᱟᱹᱡᱷᱤ ᱵᱟᱵᱟᱧ ᱠᱩᱞᱤ ᱠᱚᱣᱟ᱾ ᱛᱚ ᱩᱱᱠᱩ ᱢᱟ ᱡᱷᱚᱛᱚ, ᱢᱟᱱᱮ, ᱩᱱᱠᱩ ᱢᱟ ᱡᱷᱚᱛᱚ ᱤᱭᱟᱹ, ᱪᱮᱫ ᱞᱮᱠᱟ ᱠᱚ ᱢᱮᱛᱟ ᱠᱚᱣᱟ, ᱢᱟᱱᱮ, ᱠᱚ ᱡᱟᱦᱟᱸ ᱞᱮᱠᱟ ᱱᱩᱠᱩ ᱢᱟ ᱠᱚ ᱟᱹᱛᱩ ᱠᱷᱚᱱᱟᱜ ᱠᱚ ᱠᱟᱹᱴᱤᱡ ᱢᱤᱫ ᱪᱟᱨᱮᱡ ᱠᱚ ᱥᱟᱦᱟ ᱟᱠᱟᱫ ᱠᱚᱣᱟ᱾ ᱦᱳᱭ, ᱦᱳᱭ, ᱛᱚ ᱦᱳᱭ᱾ ᱩᱱᱠᱩ ᱴᱷᱮᱱ ᱪᱟᱞᱟᱜᱼᱟ, ᱱᱩᱭ ᱫᱚ ᱪᱮᱫ ᱞᱮᱠᱟᱱ ᱦᱚᱲᱮ ᱛᱟᱦᱮᱸ ᱞᱮᱱᱟ, ᱪᱮᱫ ᱞᱮᱠᱟ ᱵᱟᱝᱟ, ᱟᱠᱚᱧ ᱵᱷᱟᱭᱨᱟᱞ ᱠᱚᱣᱟ, ᱫᱮᱠᱷᱤ ᱪᱮᱫ ᱠᱚ ᱪᱤᱠᱟᱹᱭᱟ᱾ ᱫᱮᱠᱷᱤ ᱥᱟᱞᱠᱷᱟᱱ ᱢᱩᱨᱢᱩ ᱡᱟᱦᱟᱸ ᱛᱤᱱᱟᱹᱜ ᱟᱡ ᱨᱮ ᱪᱤᱲᱤ ᱪᱤᱢᱲᱤ ᱡᱟᱦᱟᱸ ᱛᱤᱱᱟᱹᱜ ᱪᱟᱢᱪᱟ ᱢᱮᱱᱟᱜ ᱠᱚᱣᱟ, ᱚᱠᱟ ᱵᱞᱚᱠ ᱨᱮ ᱢᱮᱱᱟᱜ ᱠᱚᱣᱟ, ᱚᱠᱟ ᱴᱚᱞᱟ ᱠᱷᱚᱱᱟᱜ ᱢᱮᱱᱟᱜ ᱠᱚᱣᱟ, ᱚᱱᱟ ᱴᱚᱞᱟ ᱨᱮᱱ ᱦᱚᱲ ᱥᱟᱞᱟᱜ ᱦᱚᱸ ᱤᱧᱟᱹᱜ ᱫᱚ ᱥᱟᱹᱜᱟᱹᱭ ᱢᱮᱱᱟᱜ ᱜᱮᱭᱟ᱾ ᱵᱩᱡᱷᱟᱹᱣ ᱥᱮ ᱜᱚᱝᱠᱮ? ᱚᱱᱟ ᱴᱚᱞᱟ ᱦᱚᱲ ᱜᱮᱠᱚ ᱞᱟᱹᱭᱟ, ᱵᱟᱠᱚ ᱞᱟᱹᱭᱟ ᱢᱮᱱᱛᱮ ᱠᱟᱛᱷᱟ ᱵᱟᱝ ᱠᱟᱱᱟ᱾ ᱱᱚᱣᱟ ᱨᱮᱱᱟᱜ ᱢᱩᱪᱟᱹᱫ ᱟᱲᱟᱝ ᱫᱚ ᱛᱮᱥᱟᱨ ᱦᱟᱹᱴᱤᱧ ᱨᱮ᱾ ᱡᱟᱦᱟᱸᱭ ᱠᱚ ᱟᱸᱡᱚᱢ ᱯᱩᱨᱟᱹᱣ ᱨᱮᱱᱟᱜ ᱟᱸᱥ ᱛᱟᱦᱮᱱᱟ, ᱮᱱᱠᱷᱟᱱ ᱛᱮᱥᱟᱨ ᱦᱟᱹᱴᱤᱧ ᱛᱟᱺᱜᱤ ᱛᱟᱲᱟᱜ ᱨᱮ ᱫᱮᱵᱚᱱ ᱛᱟᱦᱮᱱ ᱢᱟ᱾